ᱵᱮᱨᱮᱫ ᱠᱮᱫᱟ? ᱪᱤᱞᱤ ᱦᱚᱸ ᱵᱟᱝ ᱠᱟᱱᱟ, ᱢᱟ ᱠᱟᱹᱴᱤᱡ ᱟᱬᱜᱚ ᱞᱮᱱ ᱢᱮᱥᱮ᱾ ᱪᱮᱫ ᱞᱟᱹᱜᱤᱫ? ᱮᱠ ᱱᱟᱢᱵᱟᱨᱤᱧ ᱪᱟᱞᱟᱜ ᱞᱟᱹᱜᱤᱫ᱾ ᱢᱟ ᱠᱟᱹᱴᱤᱡ ᱟᱬᱜᱚᱜ ᱢᱮ᱾ ᱟᱪᱪᱷᱟ, ᱟᱪᱪᱷᱟ, ᱢᱟ ᱟᱬᱜᱚᱱ ᱠᱟᱱᱟ᱾ ᱦᱟᱭ, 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 ᱦᱟᱭ᱾ ᱵᱟᱭᱤᱠ ᱣᱟᱞᱟ ᱠᱚᱲᱟ ᱴᱷᱮᱡ ᱫᱚ ᱟᱹᱰᱤ ᱡᱚᱞᱫᱤ ᱠᱩᱲᱤ ᱠᱚ ᱯᱟᱴᱟᱜᱼᱟ᱾ ᱦᱮ ᱵᱷᱟᱜᱽᱣᱟᱱ, ᱤᱧ ᱫᱚ ᱨᱳᱡᱽ ᱨᱳᱡᱽ ᱱᱚᱝᱠᱟ ᱜᱮ ᱯᱷᱟᱭᱫᱟᱧ ᱩᱴᱷᱟᱹᱣ ᱠᱟᱜ ᱢᱟ᱾ ᱢᱟ ᱫᱩᱲᱩᱵ ᱢᱮ, ᱪᱮᱫ ᱮᱢ ᱠᱚᱭᱚᱜ ᱠᱟᱫᱟ? ᱫᱮᱞᱟ᱾ ᱦᱮᱸ ᱢᱟ, ᱢᱮᱱᱮᱫ ᱠᱷᱟᱱ ᱤᱧ ᱫᱩᱲᱩᱵ ᱠᱟᱱᱟ᱾ ᱪᱟᱞᱟᱜ ᱞᱟᱦᱟ ᱨᱮ ᱥᱮ ᱟᱢ ᱢᱤᱫᱴᱮᱡ ᱠᱟᱛᱷᱟ ᱠᱩᱞᱤ ᱥᱟᱱᱟᱭᱮᱫᱤᱧ ᱠᱟᱱᱟ᱾ ᱪᱮᱫ ᱠᱟᱛᱷᱟ ᱠᱟᱱᱟ? ᱠᱟᱹᱴᱤᱡ ᱞᱟᱹᱭ ᱥᱚᱫᱚᱨ ᱛᱟᱞᱟᱝ ᱢᱮᱥᱮ᱾ ᱚᱠᱟ ᱠᱷᱚᱱᱤᱧ ᱮᱦᱚᱵᱟ? ᱮᱠᱫᱚᱢ ᱵᱩᱡᱽ ᱜᱮ ᱵᱟᱹᱧ ᱧᱟᱢᱮᱫ, ᱢᱚᱱᱮ ᱢᱟ ᱠᱷᱟᱹᱞᱤ ᱵᱷᱩᱠᱲᱩ ᱵᱷᱩᱠᱲᱩ ᱜᱮ ᱟᱹᱭᱠᱟᱹᱣᱮᱫ ᱠᱟᱱ᱾ ᱪᱮᱫᱟᱜ ᱮᱢ ᱵᱷᱩᱠᱲᱩᱜ ᱠᱟᱱᱟ? ᱞᱟᱹᱭ ᱥᱚᱫᱚᱨ ᱛᱟᱞᱟᱝ ᱢᱮᱥᱮ᱾ ᱦᱮᱸ ᱢᱟ ᱟᱨᱠᱤ ᱞᱟᱹᱭ ᱥᱚᱫᱚᱨ ᱫᱟ᱾ ᱜᱚᱴᱟ ᱵᱟᱡᱟᱨ ᱦᱚᱸᱞᱟᱝ ᱫᱟᱬᱟ ᱠᱮᱫᱟ ᱟᱨ ᱥᱟᱱᱟᱢ ᱥᱴᱳᱨ ᱦᱚᱸᱞᱟᱝ ᱵᱚᱞᱚᱭᱮᱱᱟ᱾ ᱟᱢ ᱞᱟᱹᱭ ᱢᱮ, ᱮᱠᱫᱚᱢ ᱩᱱᱟᱹᱜ ᱫᱟᱬᱟ ᱠᱟᱛᱮ ᱪᱮᱫ ᱞᱮᱠᱟᱢ ᱵᱩᱡᱷᱟᱹᱣ ᱠᱮᱫᱟ ᱤᱧ ᱥᱚᱸᱜᱮ? ᱠᱷᱩᱴ ᱦᱟᱜ, ᱱᱩᱭ ᱵᱟᱵᱟ ᱦᱚᱸ ᱱᱚᱣᱟ ᱜᱮ ᱞᱟᱹᱭᱮᱫ ᱛᱟᱦᱮᱸᱫ, ᱤᱧ ᱢᱟᱹᱭ ᱢᱮᱱ ᱠᱮᱫ ᱫᱩᱞᱟᱹᱲ ᱣᱟᱞᱟ ᱵᱟᱛ᱾ ᱟᱢ ᱱᱚᱝᱠᱟ ᱤᱧ ᱞᱮᱠᱟ ᱡᱟᱦᱟᱸᱭ ᱠᱚᱲᱟ ᱵᱟᱭᱤᱠ ᱛᱮᱠᱚ ᱟᱥᱮᱱ ᱵᱟᱲᱟ ᱟᱠᱟᱫ ᱢᱮᱭᱟ? ᱱᱚᱣᱟ ᱢᱟ ᱢᱟᱢᱩᱞᱤ ᱵᱟᱛ ᱠᱟᱱ᱾ ᱦᱮᱸ? ᱪᱮᱫ ᱮᱢ ᱞᱟᱹᱭ ᱠᱮᱫᱟ? ᱯᱷᱤᱨ ᱛᱮ ᱞᱟᱹᱭ ᱢᱮᱥᱮ᱾ ᱱᱚᱣᱟ ᱫᱚ ᱢᱟᱢᱩᱞᱤ ᱵᱟᱛ ᱮ ᱢᱮᱛᱟᱜ ᱠᱟᱱ, ᱡᱟᱦᱟᱸᱭ ᱠᱚᱲᱟ ᱵᱟᱭᱤᱠ ᱛᱮᱠᱚ ᱟᱥᱮᱱᱮ᱾ ᱩᱴᱷᱟᱜ ᱫᱚ ᱤᱧ ᱢᱟ ᱪᱮᱫ ᱪᱚᱝ ᱮᱴᱟᱜ ᱤᱧ ᱥᱚᱪᱮᱫ ᱛᱟᱦᱮᱱ᱾ ᱡᱟᱦᱟᱸᱴᱟᱜ ᱮᱢ ᱥᱚᱪ ᱞᱮᱫ ᱚᱱᱟ ᱜᱮᱛᱚᱧ ᱞᱟᱹᱭ ᱞᱮᱫᱟ, ᱪᱮᱫ ᱮᱴᱟᱜᱟᱜ ᱫᱚᱢ ᱥᱚᱪ ᱮᱫᱟ? ᱫᱮᱞᱟ ᱥᱮ ᱡᱚᱞᱫᱤ, ᱤᱧ ᱜᱚᱲᱚᱢ ᱦᱟᱲᱟᱢᱮᱢ ᱴᱮᱞᱦᱟ ᱦᱚᱪᱚᱭᱤᱧᱟ᱾ ᱦᱮᱸ ᱵᱟᱢ ᱟᱠᱵᱟᱠᱟᱜ ᱠᱟᱱ ᱠᱷᱟᱡ ᱫᱮᱞᱟ᱾ ᱦᱟᱭ ᱨᱮ᱾